ᱥᱮᱨᱮᱧ ᱠᱟᱛᱮᱧ ᱟᱸᱡᱚᱢᱟᱫ ᱵᱚᱱ ᱛᱟᱦᱮᱸ ᱠᱟᱱᱟ᱾ ᱟᱫᱚ ᱚᱱᱟ ᱨᱮᱭᱟᱜ ᱡᱮ ᱡᱟᱦᱟᱸ ᱡᱚᱛᱷᱟᱛ ᱚᱨᱛᱷᱚ ᱠᱟᱛᱷᱟ ᱠᱟᱱᱟ, ᱚᱱᱟᱜᱤᱧ ᱞᱟᱹᱭ ᱟᱸᱡᱚᱢ ᱟᱵᱚᱱ ᱞᱟᱹᱜᱤᱫ᱾ ᱛᱚ ᱡᱚᱛᱷᱟᱛ ᱠᱟᱛᱷᱟ ᱫᱚ ᱱᱚᱣᱟ ᱠᱟᱱᱟ ᱡᱮ ᱟᱵᱚ ᱡᱮ ᱵᱟᱦᱟ ᱵᱚᱱ ᱯᱩᱡᱟᱹᱭᱟ, ᱢᱟᱲᱟᱝ ᱨᱮᱫᱚ ᱟᱵᱚ ᱵᱟᱦᱟ ᱞᱟᱹᱜᱤᱫ ᱛᱮ, ᱵᱟᱦᱟ ᱵᱚᱸᱜᱟ ᱞᱟᱹᱜᱤᱫ ᱛᱮ ᱡᱟᱦᱮᱨ ᱛᱷᱟᱱ ᱨᱮ ᱟᱵᱚ ᱡᱟᱦᱮᱨ ᱵᱚᱱ ᱫᱟᱵᱟ᱾ ᱟᱨ ᱚᱱᱟ ᱡᱟᱦᱮᱨ ᱫᱟᱵ ᱤᱱᱟᱹ ᱛᱟᱭᱚᱢ ᱫᱚ ᱟᱵᱚ ᱫᱚ ᱚᱱᱟ ᱡᱟᱦᱮᱨ ᱴᱷᱮᱡ, ᱡᱟᱦᱮᱨ ᱛᱷᱟᱱ ᱡᱚᱠᱷᱚᱱ ᱵᱚᱱ ᱪᱟᱞᱟᱜᱼᱟ ᱫᱚᱥ ᱢᱚᱬᱮ ᱦᱚᱲ ᱛᱮ ᱱᱟᱭᱠᱮ ᱥᱟᱞᱟᱜ, ᱟᱫᱚ ᱩᱱ ᱡᱚᱠᱷᱟᱡ ᱨᱮ ᱫᱚ ᱟᱵᱚ ᱵᱚᱱ ᱤᱫᱤᱭᱟ, ᱞᱟᱜᱟᱜ ᱠᱟᱱᱟ ᱦᱟᱴᱟᱜ, ᱫᱟᱹᱣᱲᱟᱹ, ᱥᱮ ᱚᱱᱟ ᱠᱟᱹᱴᱤᱡ ᱢᱟᱪᱷᱟ ᱱᱚᱝᱠᱟ ᱢᱟᱪᱷᱟ ᱰᱟᱹᱞᱤᱡ, ᱟᱨ ᱡᱚ ᱵᱟᱦᱟ, ᱛᱚᱣᱟ, ᱟᱫᱟ ᱪᱟᱣᱞᱮ, ᱫᱷᱩᱵᱤ ᱜᱷᱟᱥ, ᱯᱩᱡᱟᱹ ᱥᱟᱢᱟᱜᱽᱨᱤ ᱮᱢᱟᱱ ᱠᱚ᱾ ᱟᱨ ᱚᱱᱟ ᱥᱟᱶᱛᱮ ᱛᱟᱦᱮᱱᱟ ᱟᱜᱼᱥᱟᱨ ᱦᱚᱸ ᱛᱟᱦᱮᱱᱟ, ᱠᱟᱹᱯᱤ, ᱛᱟᱲᱣᱟᱲᱤ, ᱥᱟᱠᱣᱟ, ᱟᱨ ᱛᱟᱦᱮᱱ ᱠᱟᱱᱟ ᱡᱮ ᱥᱟᱠᱚᱢ, ᱟᱨ ᱚᱱᱮ ᱠᱚ ᱢᱮᱱᱟ ᱡᱮ ᱥᱤᱠᱲᱤ ᱢᱟᱞᱟ᱾ ᱟᱨ ᱚᱸᱰᱮ ᱡᱚᱜ ᱥᱟᱯᱷᱟᱭ, ᱜᱩᱨᱤᱡ ᱥᱟᱯᱷᱟᱭ ᱞᱟᱹᱜᱤᱫ ᱛᱮ ᱢᱤᱫᱴᱮᱱ ᱡᱚᱱᱚᱜ ᱦᱚᱸ ᱥᱟᱶ ᱛᱮᱠᱚ ᱤᱫᱤ ᱛᱚᱨᱟᱭᱮᱫ ᱠᱟᱱᱟ᱾ ᱟᱫᱚ ᱚᱸᱰᱮ ᱥᱮᱱ ᱥᱮᱴᱮᱨ ᱠᱟᱛᱮ ᱠᱚ ᱥᱮᱨᱮᱧᱟᱠᱚ᱾ ᱡᱟᱦᱟᱸ ᱥᱮᱨᱮᱧ ᱫᱚᱠᱚ ᱥᱮᱨᱮᱧᱮᱫ ᱠᱟᱱᱟ, ᱢᱟᱲᱟᱝ ᱨᱮᱭᱟᱜ ᱚᱠᱟᱴᱟᱜ ᱥᱮᱨᱮᱧ, ᱟᱫᱚ ᱚᱱᱟ ᱢᱟᱲᱟᱝ ᱨᱮᱭᱟᱜ ᱥᱮᱨᱮᱧ ᱫᱚ ᱞᱟᱦᱟ ᱨᱮᱜᱮᱧ ᱟᱸᱡᱚᱢᱟᱫ ᱵᱚᱱᱟ᱾ ᱟᱫᱚ ᱱᱤᱛᱚᱜ ᱡᱮᱴᱟ ᱤᱧ ᱞᱟᱹᱭ ᱟᱵᱚᱱ ᱠᱟᱱᱟ, ᱚᱱᱟ ᱫᱚ ᱦᱩᱭᱩᱜ ᱠᱟᱱᱟ ᱛᱮᱦᱮᱧ ᱡᱮ ᱚᱱᱟ ᱥᱮᱨᱮᱧ ᱨᱮᱱᱟᱜ ᱡᱚᱛᱷᱟᱛ ᱠᱟᱛᱷᱟ ᱪᱮᱫ ᱠᱟᱱᱟ ᱢᱮᱱᱛᱮ᱾ ᱚᱱᱟ ᱡᱚᱛᱷᱟᱛ ᱠᱟᱛᱷᱟ ᱫᱚ ᱠᱟᱱᱟ ᱱᱚᱣᱟ, ᱡᱮ ᱵᱚᱞᱮ, ᱡᱮ ᱦᱮᱥᱟᱜ ᱵᱩᱴᱟᱹᱧ ᱛᱤᱸᱜᱩ ᱞᱮᱱ, ᱦᱮᱥᱟᱜ ᱢᱟᱭᱟ ᱡᱚᱲᱟᱣᱟᱫᱤᱧ, ᱵᱟᱲᱮ ᱵᱩᱴᱟᱹᱧ ᱛᱤᱸᱜᱩ ᱞᱮᱱ, ᱵᱟᱲᱮ ᱢᱟᱭᱟ ᱡᱚᱲᱟᱣᱟᱫᱤᱧ, ᱡᱷᱟᱲ ᱯᱮᱞᱳ ᱦᱮᱥᱟᱜ ᱦᱟᱞᱮ, ᱡᱷᱟᱲ ᱯᱮᱞᱳ ᱵᱟᱲᱮ᱾ ᱛᱚ ᱦᱮᱥᱟᱜ ᱫᱚ ᱦᱩᱭᱩᱜ ᱠᱟᱱᱟ ᱜᱚᱜᱚ ᱟᱨ ᱵᱟᱲᱮ ᱫᱚ ᱦᱩᱭᱩᱜ ᱠᱟᱱᱟ ᱵᱟᱵᱟ᱾ ᱟᱵᱚ ᱫᱚ ᱛᱮᱦᱮᱧ ᱪᱟᱸᱫᱚ ᱵᱚᱸᱜᱟ ᱟᱵᱚ ᱴᱷᱮᱱ ᱪᱟᱸᱫᱚ ᱵᱚᱸᱜᱟ ᱫᱚ ᱠᱤᱱ ᱠᱟᱱᱟ ᱠᱤᱱ ᱜᱚᱜᱚ ᱟᱨ ᱵᱟᱵᱟ᱾ ᱱᱩᱠᱤᱱ ᱜᱚᱜᱚ ᱵᱟᱵᱟ ᱦᱚᱛᱮ ᱛᱮᱜᱮ, ᱟᱭᱳ ᱵᱟᱵᱟ ᱦᱚᱛᱮ ᱛᱮᱜᱮ ᱟᱵᱚ ᱫᱚ ᱫᱷᱟᱹᱨᱛᱤ ᱵᱚᱱ ᱴᱩᱰᱟᱹᱝ ᱟᱠᱟᱱᱟ᱾ ᱛᱚ ᱱᱚᱣᱟ ᱫᱷᱟᱹᱨᱛᱤ ᱡᱮ ᱟᱵᱚ ᱵᱚᱱ ᱴᱩᱰᱟᱹᱝ ᱟᱠᱟᱱ, ᱛᱚ ᱥᱟᱱᱟᱢ ᱟᱭᱳ ᱵᱟᱵᱟ ᱜᱮ ᱦᱚᱯᱚᱱ ᱠᱚ ᱞᱟᱹᱜᱤᱫ ᱛᱮ ᱫᱩᱞᱟᱹᱲ ᱨᱮᱭᱟᱜ ᱢᱤᱫᱴᱮᱱ ᱩᱢᱩᱞ ᱛᱟᱦᱮᱱ ᱠᱟᱱᱟ᱾ ᱚᱱᱟᱛᱮ ᱥᱟᱱᱟᱢ ᱦᱚᱯᱚᱱ ᱜᱮ ᱟᱭᱳ ᱵᱟᱵᱟ ᱴᱷᱮᱱ ᱫᱚ ᱵᱚᱞᱮ ᱡᱚᱛᱚ ᱜᱮᱠᱚ ᱥᱚᱢᱟᱱ ᱜᱮᱭᱟ᱾ ᱩᱢᱮᱨ ᱛᱮᱠᱚ ᱞᱟᱹᱴᱩ ᱠᱟᱹᱴᱤᱡ ᱫᱟᱲᱮᱭᱟᱜᱼᱟ, ᱞᱟᱦᱟ ᱛᱟᱭᱚᱢ ᱫᱟᱲᱮᱭᱟᱜᱼᱟ, ᱮᱱᱠᱷᱟᱱ ᱜᱤᱫᱽᱨᱟᱹ ᱫᱚ ᱵᱚᱞᱮ ᱠᱚ ᱟᱭᱳ ᱵᱟᱵᱟ ᱴᱷᱮᱱ ᱫᱚ ᱡᱚᱛᱚ ᱜᱮᱠᱚ ᱵᱟᱨᱟᱵᱟᱹᱨᱤ ᱜᱮᱭᱟ᱾ ᱚᱱᱠᱟ ᱞᱮᱠᱟᱛᱮ ᱚᱱᱟ ᱦᱮᱥᱟᱜ ᱟᱨ ᱵᱟᱲᱮ, ᱦᱮᱥᱟᱜ ᱫᱚ ᱦᱩᱭᱩᱜ ᱠᱟᱱᱟ ᱟᱭᱳ ᱟᱨ ᱵᱟᱲᱮ ᱫᱚ ᱦᱩᱭᱩᱜ ᱠᱟᱱᱟ ᱵᱟᱵᱟ᱾ ᱡᱷᱟᱲ ᱯᱮᱞᱚ ᱦᱮᱥᱟᱜ ᱦᱟᱞᱮ, ᱡᱷᱟᱲ ᱯᱮᱞᱚ ᱵᱟᱲᱮ᱾ ᱚᱱᱟ ᱥᱮᱨᱮᱧ ᱨᱮ ᱟᱨᱦᱚᱸᱭ ᱞᱟᱹᱭᱮᱫ ᱠᱟᱱᱟ, ᱦᱮᱥᱟᱜ ᱢᱟ ᱪᱚᱴᱮ ᱨᱮ ᱡᱟ ᱠᱚᱥᱟᱭ ᱛᱩᱫᱮ ᱫᱚᱭ ᱨᱟᱜᱮ ᱠᱟᱱ, ᱵᱟᱲᱮ ᱢᱟ ᱞᱟᱣᱮ ᱨᱮ ᱡᱟ ᱜᱚᱥᱟᱭ ᱜᱩᱛᱨᱩᱢᱮ ᱫᱚᱭ ᱥᱟᱦᱮᱫᱟ᱾ ᱡᱮ ᱱᱚᱜᱼᱚᱭ ᱡᱮ ᱦᱮᱥᱟᱜ ᱵᱩᱴᱟᱹ ᱪᱚᱴ ᱨᱮ ᱛᱩᱫᱮ ᱫᱚᱭ ᱨᱟᱜᱮ ᱠᱟᱱ, ᱚᱨᱛᱷᱟᱛ ᱢᱤᱫᱴᱮᱱ ᱛᱩᱫ ᱪᱮᱬᱮᱭᱟᱜ ᱠᱟᱛᱷᱟ ᱨᱚᱲᱚᱜᱚᱜ ᱠᱟᱱᱟ᱾ ᱟᱨ ᱵᱟᱲᱮ ᱢᱟ ᱞᱟᱣᱮ ᱨᱮ, ᱚᱨᱛᱷᱟᱛ ᱩᱱᱤ ᱵᱟᱵᱟ ᱴᱷᱮᱱ ᱱᱟᱜ ᱵᱟᱵᱟᱣᱟᱜ ᱡᱟᱦᱟᱸ ᱵᱟᱠᱠᱚ, ᱡᱟᱦᱟᱸ ᱵᱟᱹᱱᱤ ᱠᱟᱱ, ᱚᱱᱟ ᱵᱟᱹᱱᱤ ᱩᱱᱤ ᱡᱮ ᱡᱟᱦᱟᱸᱭ ᱟᱸᱡᱚᱢᱮᱫ ᱠᱟᱱ, ᱩᱱᱤ ᱫᱚ ᱦᱩᱭᱩᱜ ᱠᱟᱱᱟ ᱜᱩᱛᱨᱩ᱾ ᱟᱫᱚ ᱵᱚᱱ ᱟᱸᱡᱚᱢᱟ ᱛᱩᱫᱮ ᱟᱨ ᱜᱩᱛᱨᱩ ᱱᱩᱠᱤᱱ ᱫᱚᱠᱤᱱ ᱚᱠᱚᱭ ᱠᱟᱱᱟ ᱢᱮᱱᱛᱮ᱾ ᱟᱨ ᱥᱮᱨᱮᱧ ᱨᱮᱭᱟᱜ ᱚᱱᱟ ᱨᱟᱹᱲ ᱯᱤᱪᱷᱟᱹ ᱜᱮ ᱯᱨᱚᱛᱮᱠᱴᱤ ᱞᱟᱭᱤᱱ ᱨᱮᱜᱮ ᱜᱚᱸᱥᱟᱭ ᱠᱟᱛᱷᱟ ᱫᱚ ᱧᱩᱢ ᱟᱠᱟᱱᱟ᱾ ᱟᱫᱚ ᱩᱱᱤ ᱜᱚᱸᱥᱟᱭ ᱫᱚᱭ ᱚᱠᱚᱭ ᱠᱟᱱᱟ? ᱩᱱᱤ ᱜᱚᱸᱥᱟᱭ ᱫᱚᱭ ᱦᱩᱭᱩᱜ ᱠᱟᱱᱟ ᱡᱮ ᱡᱟᱦᱟᱸᱭ ᱛᱮᱦᱮᱧ ᱱᱚᱣᱟ ᱥᱚᱨᱚᱜ ᱢᱚᱨᱛᱚ ᱯᱟᱛᱟᱞ ᱯᱮᱱᱮ ᱯᱩᱨᱤ ᱡᱟᱦᱟᱸᱭ ᱥᱤᱨᱡᱟᱹᱣ ᱟᱠᱟᱫ, ᱟᱨ ᱱᱚᱜᱼᱚᱭ ᱫᱟᱜ, ᱫᱷᱟᱹᱨᱛᱤ, ᱦᱟᱥᱟ, ᱵᱩᱨᱩ, ᱫᱟᱨᱮ ᱱᱟᱹᱲᱤ, ᱥᱮᱸᱜᱮᱞ, ᱞᱚᱞᱚ, ᱥᱤᱛᱩᱝ, ᱦᱚᱭ ᱡᱟᱦᱟᱸᱭᱮ ᱥᱤᱨᱡᱟᱹᱣ ᱟᱠᱟᱫ, ᱩᱱᱤ ᱥᱤᱨᱡᱚᱱ ᱴᱷᱟᱹᱠᱩᱨ ᱠᱟᱱ ᱜᱮᱭᱟᱭ ᱜᱚᱸᱥᱟᱭ ᱫᱚ᱾ ᱟᱨ ᱩᱱᱤ ᱜᱮᱵᱚᱱ ᱢᱮᱛᱟᱣᱟᱭ ᱠᱟᱱᱟ ᱯᱚᱨᱚᱢᱮᱥᱥᱚᱨ, ᱯᱚᱨᱚᱢ ᱤᱥᱥᱚᱨ ᱪᱟᱸᱫᱚ ᱵᱚᱸᱜᱟ᱾ ᱛᱚ ᱩᱱᱤ ᱯᱚᱨᱚᱢ ᱤᱥᱥᱚᱨ ᱪᱟᱸᱫᱚ ᱵᱚᱸᱜᱟ ᱧᱩᱢ ᱠᱟᱛᱮ ᱜᱮ, ᱥᱟᱹᱠᱷᱤ ᱫᱚᱦᱚ ᱠᱟᱛᱮ ᱜᱮ ᱱᱚᱣᱟ ᱥᱮᱨᱮᱧ ᱨᱮᱭᱟᱜ ᱨᱟᱹᱲ ᱫᱚ ᱨᱟᱹᱲ ᱟᱠᱟᱱᱟ᱾ ᱥᱮᱫᱟᱭ ᱢᱟᱨᱮ ᱦᱟᱯᱲᱟᱢ ᱠᱚᱠᱚ ᱥᱮᱨᱮᱧ ᱞᱮᱠᱟ ᱛᱮᱠᱚ ᱨᱟᱹᱲ ᱟᱠᱟᱫᱟ᱾ ᱯᱚᱨᱚᱢᱮᱥᱥᱚᱨ ᱪᱟᱸᱫᱚ ᱵᱚᱸᱜᱟ, ᱟᱫᱚ ᱚᱱᱟᱛᱮ ᱡᱟᱦᱟᱸ ᱛᱤᱱ ᱜᱷᱟᱹᱲᱤᱡ ᱜᱮ ᱟᱵᱚ ᱫᱚᱵᱚᱱ ᱧᱩᱢᱮᱭᱟ, ᱵᱤᱥᱮᱥ ᱠᱟᱭᱛᱮ ᱮᱴᱟᱜ ᱜᱷᱟᱹᱲᱤᱡ ᱵᱟᱝ ᱨᱮᱦᱚᱸ ᱱᱚᱣᱟ ᱥᱮᱨᱮᱧ ᱜᱷᱟᱹᱲᱤᱡ, ᱥᱮᱨᱮᱧ ᱨᱟᱹᱲ ᱜᱷᱟᱹᱲᱤᱡ ᱨᱮ ᱯᱚᱨᱚᱢᱮᱥᱥᱚᱨ ᱪᱟᱸᱫᱚ ᱵᱚᱸᱜᱟᱭ ᱵᱟᱦᱟ ᱥᱮᱨᱮᱧ ᱨᱟᱹᱲ ᱨᱮ ᱧᱩᱢ ᱟᱠᱟᱱᱟ᱾ ᱮᱴᱟᱜ ᱪᱷᱟᱹᱛᱤᱠ ᱠᱚᱫᱚ ᱡᱟᱦᱟᱸ ᱛᱤᱱ ᱜᱷᱟᱹᱲᱤᱡ ᱜᱮ ᱪᱟᱸᱫᱚ ᱵᱚᱸᱜᱟ ᱫᱚ ᱠᱚ ᱧᱩᱢᱮᱭᱟ, ᱚᱠᱚᱭ ᱫᱚ ᱦᱚᱨᱮ ᱠᱚ ᱢᱮᱛᱟᱣᱟᱭᱟ ᱥᱮ ᱦᱚᱨᱤ ᱠᱚ ᱢᱮᱛᱟᱣᱟᱭᱟ᱾ ᱚᱱᱟᱛᱮ ᱩᱱᱠᱩ ᱠᱚ ᱢᱮᱱᱟ ᱡᱮ ᱦᱚᱨᱤ ᱵᱤᱱᱟ ᱵᱚᱞᱮ ᱡᱟᱦᱟᱱ ᱠᱤᱨᱛᱚᱱ ᱵᱟᱝ ᱦᱩᱭᱩᱜᱚᱜᱼᱟ᱾ ᱟᱫᱚ ᱱᱚᱜᱼᱚᱭ ᱡᱮ ᱫᱮᱥ ᱪᱚᱝᱤᱧ ᱱᱟᱹᱪᱩᱨᱮᱱ, ᱡᱟ ᱜᱚᱸᱥᱟᱭ ᱫᱤᱥᱚᱢ ᱪᱚᱧ ᱵᱟᱦᱮᱨᱮᱱ᱾ ᱡᱮ ᱱᱚᱜᱼᱚᱭ ᱡᱮ ᱢᱤᱫᱴᱮᱱ ᱠᱟᱛᱷᱟ ᱨᱚᱲᱚᱜᱚᱜ ᱠᱟᱱ, ᱡᱟ ᱜᱚᱸᱥᱟᱭ ᱫᱮᱥ ᱪᱚᱝᱤᱧ ᱱᱟᱹᱪᱩᱨᱮᱱ, ᱡᱟ ᱜᱚᱸᱥᱟᱭ ᱫᱤᱥᱚᱢ ᱪᱚᱧ ᱵᱟᱦᱮᱨᱮᱱ, ᱱᱟᱹᱪᱩᱨ ᱛᱮᱦᱚᱸᱭ ᱱᱟᱹᱪᱩᱨᱟ, ᱵᱟᱦᱮᱨ ᱛᱮᱦᱚᱸᱭ ᱵᱟᱦᱮᱨᱟ, ᱡᱟ ᱜᱚᱸᱥᱟᱭ ᱫᱤᱥᱚᱢ ᱪᱚᱧ ᱵᱟᱦᱮᱨᱮᱱ᱾ ᱱᱚᱜᱼᱚ ᱱᱚᱣᱟ ᱠᱟᱛᱷᱟ ᱛᱮᱦᱮᱧ ᱱᱚᱣᱟ ᱨᱮᱭᱟᱜ ᱟᱹᱰᱤ ᱢᱟᱨᱟᱝ ᱥᱮᱫᱟᱭ ᱢᱤᱫᱴᱮᱱ ᱯᱳᱨᱟᱱᱤᱠ ᱨᱮᱭᱟᱜ ᱜᱷᱚᱴᱚᱱᱟ ᱱᱚᱣᱟ ᱥᱮᱨᱮᱧ ᱨᱮ ᱞᱟᱹᱭ ᱟᱠᱟᱱᱟ᱾ ᱱᱚᱣᱟ ᱫᱚ ᱵᱚᱸᱜᱟ ᱵᱩᱨᱩ ᱠᱚᱣᱟᱜ ᱞᱤᱞᱟᱹ ᱠᱟᱱᱟ, ᱫᱮᱵ ᱠᱚᱣᱟᱜ ᱞᱤᱞᱟᱹ ᱠᱟᱛᱷᱟ ᱠᱟᱱᱟ᱾ ᱵᱚᱸᱜᱟ ᱵᱩᱨᱩ ᱥᱚᱨᱚᱜᱽᱯᱩᱨᱤ ᱨᱮ ᱡᱟᱦᱟᱸ ᱞᱤᱞᱟᱹ ᱦᱩᱭ ᱞᱮᱱ ᱛᱟᱠᱚ, ᱚᱱᱟ ᱫᱚ ᱦᱩᱭᱩᱜ ᱠᱟᱱᱟ ᱠᱩᱢᱟᱹᱨ, ᱟᱨ ᱠᱚ ᱢᱮᱛᱟᱣᱟᱭ ᱠᱟᱱᱟ ᱵᱤᱱᱟᱭᱚᱠ᱾ ᱩᱱᱤ ᱦᱮᱸᱥᱟᱜ ᱫᱟᱨᱮ ᱫᱚᱭ ᱜᱚᱜᱚ ᱟᱨ ᱵᱟᱲᱮ ᱫᱟᱨᱮ ᱫᱚ ᱵᱟᱵᱟ, ᱡᱮ ᱩᱱᱤ ᱫᱚ ᱦᱩᱭᱩᱜ ᱠᱟᱱᱟ ᱠᱚᱭᱞᱟᱥᱯᱚᱛᱤ ᱡᱟᱦᱟᱸᱭ ᱠᱚ ᱢᱮᱛᱟᱣᱟᱭ ᱠᱟᱱ ᱥᱤᱵ ᱵᱟᱵᱟ, ᱟᱨ ᱜᱚᱜᱚ ᱫᱚ ᱦᱩᱭᱩᱜ ᱠᱟᱱᱟ ᱩᱱᱤ ᱥᱤᱵ ᱵᱟᱵᱟ ᱨᱮᱱ ᱡᱩᱨᱤ ᱜᱚᱜᱚ ᱛᱟᱭ, ᱡᱟᱦᱟᱸᱭ ᱠᱚ ᱢᱮᱛᱟᱣᱟᱭ ᱠᱟᱱᱟ ᱯᱟᱨᱵᱚᱛᱤ, ᱟᱨ ᱩᱱᱤ ᱠᱟᱱ ᱜᱮᱭᱟᱭ ᱢᱚᱦᱟᱢᱟᱭᱟ᱾ ᱟᱨ ᱩᱱᱤᱜᱮ ᱟᱵᱚ ᱡᱟᱦᱮᱨ ᱟᱭᱳ ᱞᱮᱠᱟᱛᱮ ᱟᱵᱚ ᱵᱚᱱ ᱢᱟᱱᱟᱣ ᱟᱠᱟᱫᱮᱭᱟ᱾ ᱟᱫᱚ ᱚᱱᱠᱟ ᱞᱮᱠᱟ ᱛᱮᱜᱮ ᱛᱮᱦᱮᱧ ᱠᱩᱢᱟᱹᱨ ᱟᱨ ᱵᱤᱱᱟᱭᱚᱠ ᱛᱟᱞᱟᱨᱮ ᱟᱹᱰᱤ ᱢᱟᱨᱟᱝ ᱠᱟᱹᱯᱷᱟᱹᱨᱤᱭᱟᱹ ᱡᱟᱱᱟᱢ ᱞᱮᱱᱟ᱾ ᱚᱱᱟ ᱠᱟᱹᱯᱷᱟᱹᱨᱤᱭᱟᱹ ᱫᱚ ᱵᱚᱞᱮ ᱱᱚᱝᱠᱟ ᱠᱟᱱᱟ ᱡᱮ ᱫᱷᱟᱹᱨᱛᱤ ᱨᱮᱱ ᱢᱟᱱᱣᱟ ᱴᱷᱮᱱ ᱥᱮ ᱵᱚᱸᱜᱟ ᱵᱩᱨᱩ ᱴᱷᱮᱱ, ᱫᱷᱟᱹᱨᱛᱤ ᱨᱮᱱ ᱢᱟᱱᱣᱟ ᱴᱷᱮᱱ ᱚᱠᱚᱭ ᱞᱟᱦᱟᱨᱮ ᱯᱩᱡᱟᱹ ᱢᱟᱲᱟᱝ ᱮ ᱧᱟᱢᱟ? ᱚᱱᱟ ᱠᱷᱟᱹᱛᱤᱨ ᱛᱮ ᱠᱩᱢᱟᱹᱨ ᱟᱨ ᱵᱤᱱᱟᱭᱚᱠ ᱛᱟᱞᱟᱨᱮ ᱟᱹᱰᱤ ᱢᱟᱨᱟᱝ ᱠᱟᱛᱷᱟ ᱠᱷᱟᱹᱯᱟᱹᱨᱤᱭᱟᱹ ᱡᱟᱱᱟᱢ ᱞᱮᱱ ᱛᱟᱦᱮᱸ ᱠᱟᱱᱟ᱾ ᱟᱫᱚ ᱜᱚᱜᱚ ᱵᱟᱵᱟ ᱫᱚ ᱟᱹᱰᱤ ᱦᱟᱦᱟᱲᱟ ᱠᱤᱱ ᱯᱟᱲᱟᱣᱱᱟ ᱡᱮ ᱪᱮᱫ ᱞᱮᱠᱟᱛᱮ ᱱᱩᱠᱤᱱᱟᱜ ᱱᱚᱣᱟ ᱡᱷᱟᱜᱽᱲᱟ ᱨᱮᱭᱟᱜ ᱥᱚᱢᱟᱫᱷᱟᱱ ᱟᱹᱜᱩᱭ ᱦᱩᱭᱩᱜᱼᱟ᱾ ᱠᱷᱟᱱ ᱜᱮ ᱥᱮᱨᱢᱟ ᱜᱚᱰᱮᱛ ᱮ ᱥᱮᱴᱮᱨᱮᱱᱟ᱾ ᱟᱨ ᱥᱮᱨᱢᱟ ᱜᱚᱰᱮᱛ ᱮ ᱥᱮᱴᱮᱨᱮᱱ ᱠᱷᱟᱱ ᱩᱱᱠᱤᱱ ᱫᱚᱠᱤᱱ ᱟᱫᱚ ᱠᱤᱱ ᱛᱷᱤᱨ ᱮᱱᱟ ᱠᱤᱱ᱾ ᱟᱫᱚ ᱛᱷᱤᱨ ᱠᱟᱛᱮ ᱟᱫᱚ ᱩᱱᱤ ᱥᱮᱨᱢᱟ ᱜᱚᱰᱮᱛ ᱦᱮᱡ ᱮᱱ ᱠᱷᱟᱱ, ᱩᱱᱠᱤᱱ ᱦᱚᱸᱠᱤᱱ ᱛᱷᱤᱨ ᱮᱱ ᱠᱷᱟᱱ ᱫᱚ ᱩᱱ ᱡᱚᱠᱷᱟᱡ ᱟᱫᱚ ᱩᱱᱤ ᱢᱚᱦᱟᱫᱮᱵ ᱚᱨᱛᱷᱟᱛ ᱠᱚᱭᱞᱟᱥᱯᱚᱛᱤ ᱩᱱᱤ ᱢᱤᱫᱴᱮᱱ ᱠᱟᱛᱷᱟᱭ ᱞᱟᱹᱭ ᱞᱮᱫ ᱛᱟᱦᱮᱸ ᱠᱟᱱᱟ, ᱵᱟᱠᱷᱮᱲ ᱠᱮᱫᱟᱭ ᱡᱮ ᱵᱚᱞᱮ ᱡᱮ ᱟᱭᱳ ᱵᱟᱵᱟ ᱜᱮ ᱪᱟᱸᱫᱚ ᱵᱚᱸᱜᱟ, ᱟᱭᱳ ᱵᱟᱵᱟ ᱜᱮ ᱥᱚᱨᱚᱜᱽᱯᱩᱨᱤ, ᱟᱭᱳ ᱵᱟᱵᱟ ᱜᱮ ᱯᱟᱛᱟᱞᱯᱩᱨᱤ, ᱟᱭᱳ ᱵᱟᱵᱟ ᱜᱮ ᱫᱷᱟᱹᱨᱛᱤᱯᱩᱨᱤ᱾ ᱡᱟᱦᱟᱸᱭ ᱢᱟᱹᱱᱢᱤ ᱟᱭᱳ ᱵᱟᱵᱟ ᱵᱟᱭ ᱢᱟᱱᱟᱣᱮᱭᱟ, ᱥᱮ ᱡᱟᱦᱟᱸᱭ ᱵᱚᱸᱜᱟ ᱵᱩᱨᱩ ᱟᱭᱳ ᱵᱟᱵᱟ ᱵᱟᱭ ᱢᱟᱱᱟᱣᱮᱭᱟ, ᱩᱱᱤ ᱢᱟᱹᱱᱢᱤᱣᱟᱜ ᱯᱩᱡᱟᱹ ᱫᱚ ᱵᱚᱸᱜᱟ ᱦᱚᱸ ᱵᱟᱠᱚ ᱟᱛᱟᱝᱟ ᱟᱨ ᱩᱱᱤ ᱢᱟᱹᱱᱢᱤ ᱫᱚ ᱢᱟᱱ ᱦᱚᱸ ᱵᱟᱝ ᱛᱟᱦᱮᱱ ᱛᱟᱭᱟ᱾ ᱚᱱᱠᱟ ᱞᱮᱠᱟᱛᱮ ᱡᱮ ᱪᱟᱸᱫᱚ ᱵᱟᱵᱟ, ᱚᱱᱮ ᱠᱚ ᱢᱮᱱᱟ ᱡᱮ ᱟᱭᱳ ᱵᱟᱵᱟ ᱚᱠᱟ ᱠᱚ ᱵᱟᱠᱠᱚᱭᱟ, ᱚᱱᱟ ᱫᱚ ᱟᱸᱡᱚᱢ ᱨᱮᱭᱟᱜ ᱞᱟᱹᱠᱛᱤ ᱠᱟᱱᱟ᱾ ᱟᱫᱚ ᱚᱱᱟ ᱠᱟᱛᱷᱟ ᱢᱮᱱ ᱠᱟᱛᱮ ᱨᱮᱦᱚᱸ ᱩᱱᱤ ᱠᱩᱢᱟᱨ ᱫᱚ ᱟᱫᱚ ᱩᱱᱤ ᱜᱩᱱᱟᱹᱱᱚᱜ ᱠᱟᱱᱟ ᱡᱮ ᱵᱚᱞᱮ ᱵᱟᱵᱟᱣᱟᱜ ᱚᱱᱟ ᱠᱟᱛᱷᱟ ᱫᱚ ᱩᱱᱟᱹᱜ ᱟᱸᱴ ᱮᱱᱛᱮᱫ ᱵᱟᱭ ᱢᱚᱱᱮᱭᱟᱫᱟ᱾ ᱟᱨ ᱩᱱᱤ ᱵᱤᱱᱟᱭᱚᱠ ᱫᱚ ᱚᱱᱟ ᱠᱟᱛᱷᱟ ᱨᱟᱢᱚ ᱨᱟᱢᱚᱭ ᱫᱤᱥᱟᱹ ᱠᱟᱛᱮ ᱮ ᱡᱚᱜᱟᱣ ᱫᱚᱦᱚ ᱠᱟᱫᱟ᱾ ᱟᱫᱚ ᱚᱱᱟ ᱠᱷᱟᱹᱯᱟᱹᱨᱤᱭᱟᱹ ᱪᱟᱞᱟᱜ ᱠᱟᱱ ᱛᱟᱹᱠᱤᱱᱟ, ᱩᱱ ᱡᱚᱠᱷᱟᱡ ᱜᱮ ᱟᱫᱚ ᱩᱱᱠᱩ ᱢᱚᱬᱮ ᱠᱚ ᱡᱟᱦᱟᱸᱭ ᱵᱚᱸᱜᱟ ᱵᱩᱨᱩ ᱢᱮᱱᱟᱜ ᱠᱚ ᱟᱨ ᱛᱩᱨᱩᱭ ᱠᱚ ᱡᱟᱦᱟᱸᱭ ᱵᱚᱸᱜᱟ ᱵᱩᱨᱩ ᱢᱮᱱᱟᱜ ᱠᱚ, ᱩᱱᱠᱩ ᱢᱤᱫᱴᱮᱱ ᱯᱷᱟᱭᱥᱟᱞᱟ ᱠᱚ ᱟᱹᱜᱩ ᱠᱮᱫᱟ᱾ ᱟᱫᱚ ᱚᱱᱟ ᱞᱮᱠᱟ ᱛᱮᱜᱮ ᱟᱫᱚ ᱠᱚ ᱥᱮᱫᱟᱭ ᱦᱟᱯᱲᱟᱢ ᱠᱚᱠᱚ ᱟᱨᱦᱚᱸ ᱠᱚ ᱨᱟᱹᱲ ᱠᱟᱣᱫᱟ, ᱛᱚᱠᱚᱭ ᱢᱮᱫᱚᱭ ᱱᱟᱠᱟᱲᱟᱣᱟᱫᱮ, ᱡᱟ ᱜᱚᱸᱥᱟᱭ ᱛᱩᱫᱮ ᱫᱚᱭ ᱨᱟᱜᱮ ᱠᱟᱱ, ᱛᱚᱠᱚᱭ ᱢᱮᱫᱚᱭ ᱫᱟᱸᱫᱮᱭᱟᱫᱮ, ᱡᱟ ᱜᱚᱸᱥᱟᱭ ᱵᱩᱛᱨᱩ ᱢᱮᱫᱚᱭ ᱥᱟᱦᱮᱫᱟ᱾ ᱢᱚᱬᱮ ᱠᱚᱠᱚ ᱱᱟᱠᱟᱲᱟᱣᱟᱫᱮ ᱡᱟ ᱜᱚᱸᱥᱟᱭ ᱛᱩᱫᱮ ᱫᱚᱭ ᱨᱟᱜᱮ ᱠᱟᱱ, ᱛᱩᱨᱩᱭ ᱠᱚᱠᱚ ᱫᱟᱸᱫᱮᱭᱟᱫᱮ ᱡᱟ ᱜᱚᱸᱥᱟᱭ ᱜᱩᱛᱨᱩᱢᱮ ᱫᱚᱭ ᱥᱟᱦᱮᱫᱟ᱾ ᱚᱨᱛᱷᱟᱛ ᱡᱮ ᱩᱱᱤ ᱢᱚᱬᱮ ᱠᱚ ᱛᱩᱨᱩᱭ ᱠᱚᱛᱮ ᱠᱚ ᱵᱤᱪᱟᱹᱨ ᱤᱠᱟᱹᱴ ᱠᱮᱫᱟ ᱡᱮ ᱵᱚᱞᱮ ᱛᱮᱦᱮᱧ ᱱᱩᱠᱤᱱᱟᱜ ᱵᱩᱫᱽᱫᱷᱤ ᱨᱮᱭᱟᱜ ᱯᱚᱨᱤᱠᱠᱷᱟ ᱦᱩᱭᱩᱜᱚᱜᱼᱟ᱾ ᱟᱫᱚ ᱚᱱᱠᱟ ᱞᱮᱠᱟᱛᱮ ᱟᱫᱚ ᱩᱱᱤ ᱠᱩᱢᱟᱹᱨ ᱫᱚᱠᱚ ᱟᱨ ᱵᱤᱱᱟᱭᱚᱠ ᱠᱚ ᱢᱮᱛᱟᱜ ᱠᱤᱱᱟᱹ ᱡᱮ ᱵᱚᱞᱮ ᱚᱠᱚᱭ ᱱᱚᱣᱟ ᱫᱷᱟᱹᱨᱛᱤ ᱨᱮᱭᱟᱜ 51ᱴᱤ ᱛᱤᱨᱛᱷᱚ ᱥᱛᱷᱟᱱ ᱞᱟᱦᱟᱨᱮ ᱢᱟᱲᱟᱝ ᱨᱮ ᱫᱚᱨᱥᱚᱱ ᱠᱟᱛᱮ ᱵᱮᱱ ᱟᱹᱪᱩᱨ ᱥᱮᱴᱮᱨ ᱫᱟᱲᱮᱭᱟᱜᱼᱟ, ᱥᱮᱴᱮᱨ ᱦᱮᱡ ᱫᱟᱲᱮᱭᱟᱜᱼᱟ, ᱩᱱᱤᱜᱮ ᱥᱮᱬᱟᱜᱼᱟ᱾ ᱚᱱᱠᱟ ᱞᱮᱠᱟᱛᱮ ᱠᱩᱢᱟᱹᱨ ᱫᱚᱭ ᱜᱩᱱᱟᱹᱱ ᱠᱮᱫᱟ, ᱤᱧ ᱨᱮᱱ ᱢᱟ ᱢᱟᱨᱟᱜ ᱢᱮᱱᱟᱭ, ᱛᱟᱦᱞᱮ ᱱᱚᱣᱟ ᱢᱟᱨᱟᱜ ᱛᱮ ᱟᱹᱪᱩᱨ ᱛᱮᱫᱚ ᱟᱨ ᱛᱤᱱ ᱜᱷᱟᱹᱲᱤᱡ ᱞᱟᱜᱟᱣ ᱤᱧᱟ? ᱟᱨ ᱵᱤᱱᱟᱭᱚᱠ ᱫᱚ ᱚᱱᱟ ᱠᱚ ᱪᱤᱱᱛᱟᱹ ᱜᱩᱱᱟᱹᱱ ᱵᱟᱝ ᱠᱟᱛᱮ ᱩᱱᱤ ᱫᱚ ᱥᱤᱫᱷᱟᱹ ᱩᱱᱤ ᱫᱚᱭ ᱢᱮᱱ ᱠᱮᱫᱟ, ᱡᱮᱦᱮᱛᱩ ᱩᱱᱤ ᱫᱚᱭ ᱢᱚᱱ ᱢᱚᱱ ᱛᱮᱭ ᱜᱩᱱᱟᱹᱱ ᱠᱮᱫᱟ ᱡᱮ ᱵᱚᱞᱮ ᱟᱭᱳ ᱵᱟᱵᱟ ᱜᱮ ᱥᱚᱨᱚᱜᱽᱯᱩᱨᱤ, ᱟᱭᱳ ᱵᱟᱵᱟ ᱜᱮ ᱫᱮᱵᱤ ᱫᱮᱣᱛᱟ ᱥᱮ ᱵᱚᱸᱜᱟ ᱵᱩᱨᱩ, ᱟᱨ ᱫᱷᱟᱹᱨᱛᱤ ᱯᱩᱨᱤ, ᱯᱟᱛᱟᱞ ᱯᱩᱨᱤ, ᱥᱟᱱᱟᱢ ᱴᱷᱮᱱ, ᱥᱟᱱᱟᱢ ᱜᱮ ᱟᱭᱳ ᱵᱟᱵᱟ ᱴᱷᱮᱱ ᱜᱮ ᱢᱮᱱᱟᱜᱼᱟ᱾ ᱚᱱᱟ ᱠᱟᱛᱷᱟ ᱞᱩᱛᱩᱨ ᱨᱮ ᱨᱮᱵᱮᱫ ᱫᱚᱦᱚ ᱠᱟᱛᱮ ᱩᱱᱤ ᱫᱚᱭ ᱛᱷᱤᱨ ᱛᱟᱦᱮᱸᱭᱮᱱᱟ᱾ ᱟᱫᱚ ᱫᱚᱥᱟᱨ ᱦᱤᱞᱳᱜ ᱢᱟᱨᱟᱜ ᱨᱟᱜ ᱨᱮ ᱩᱱᱤ ᱠᱩᱢᱟᱨ ᱫᱚ ᱢᱟᱨᱟᱜ ᱨᱮ ᱥᱟᱯᱲᱟᱣ ᱠᱟᱛᱮ, ᱢᱟᱨᱟᱜ ᱪᱮᱛᱟᱱ ᱨᱮ ᱫᱮᱡ ᱠᱟᱛᱮ ᱟᱫᱚ ᱚᱱᱮ ᱢᱟᱰᱨᱟᱣ ᱟᱹᱪᱩᱨᱮ ᱫᱷᱩᱨᱟᱹᱣ ᱮᱱᱟ᱾ ᱚᱱᱟᱛᱮ ᱠᱚ ᱥᱮᱨᱮᱧ ᱠᱟᱣᱫᱟ, ᱡᱟ ᱜᱚᱸᱥᱟᱭ ᱛᱩᱫᱮ ᱫᱚ ᱫᱮᱥ ᱪᱚᱝᱮ ᱱᱟᱹᱪᱩᱨᱮᱱ, ᱡᱟ ᱜᱚᱸᱥᱟᱭ ᱜᱩᱛᱨᱩ ᱫᱚ ᱫᱤᱥᱚᱢ ᱪᱚᱭ ᱵᱟᱦᱮᱨᱮᱱ᱾ ᱟᱫᱚ ᱩᱱᱤ ᱛᱩᱫᱮ ᱫᱚ, ᱚᱨᱛᱷᱟᱛ ᱩᱱᱤ ᱠᱩᱢᱟᱨ ᱫᱚ ᱩᱱᱤ ᱢᱟᱨᱟᱜ ᱪᱮᱛᱟᱱ ᱨᱮ ᱫᱮᱡ ᱠᱟᱛᱮ ᱢᱟᱰᱨᱟ ᱮ ᱮᱦᱚᱵ ᱮᱱᱟ᱾ ᱟᱨ ᱱᱩᱭ ᱵᱤᱱᱟᱭᱚᱠ ᱫᱚ, ᱱᱩᱭ ᱫᱚ ᱠᱟᱛᱷᱟᱡ ᱡᱟᱹᱯᱤᱫ ᱜᱮ ᱵᱟᱝ ᱮᱵᱷᱮᱱᱚᱜ ᱠᱟᱱ ᱛᱟᱭᱟ, ᱢᱮᱫ ᱜᱮ ᱵᱟᱝ ᱵᱮᱸᱜᱮᱫᱚᱜ ᱠᱟᱱ ᱛᱟᱭᱟ᱾ ᱥᱤᱢ ᱨᱟᱜ ᱛᱟᱭᱚᱢ ᱩᱱᱤ ᱫᱚᱭ ᱪᱟᱞᱟᱣ ᱮᱱᱟᱭ ᱯᱩᱠᱷᱨᱤ ᱛᱮ, ᱱᱟᱹᱭ ᱛᱮᱭ ᱥᱮᱱ ᱮᱱᱟ᱾ ᱱᱟᱹᱭ ᱛᱮ ᱥᱮᱱ ᱠᱟᱛᱮ ᱩᱱᱤ ᱫᱚᱭ ᱩᱢ ᱰᱟᱹᱵᱽᱨᱟᱹ ᱯᱷᱟᱨᱪᱟ ᱦᱮᱡ ᱮᱱᱟᱭ᱾ ᱦᱮᱡ ᱮᱱ ᱠᱷᱟᱡ ᱮ, ᱦᱮᱡ ᱠᱟᱛᱮ ᱟᱫᱚ ᱩᱱᱠᱤᱱ ᱟᱭᱳ ᱟᱨ ᱵᱟᱵᱟ ᱩᱱᱠᱤᱱ ᱯᱟᱱᱛᱮ ᱛᱮ ᱫᱩᱲᱩᱵ ᱠᱮᱫ ᱠᱤᱱᱟᱹ᱾ ᱟᱨᱮ ᱡᱟᱸᱜᱟ ᱫᱟᱜ ᱠᱮᱫ ᱠᱤᱱᱟᱹ᱾ ᱟᱨ ᱵᱟᱦᱟ ᱞᱚᱴᱟ ᱫᱟᱜ ᱛᱮ ᱯᱩᱡᱟᱹᱣᱟᱜ ᱠᱤᱱᱟᱹᱭ᱾ ᱟᱨ ᱛᱩᱨᱩᱭ ᱯᱟᱠ ᱠᱮ ᱟᱹᱪᱩᱨᱮᱱᱟ᱾ ᱟᱨᱦᱚᱸᱭ ᱰᱚᱵᱚᱜ ᱟᱹᱠᱤᱱᱟ᱾ ᱰᱚᱵᱚᱜ ᱠᱟᱛᱮ ᱩᱱᱠᱤᱱ ᱴᱷᱮᱱ ᱮ ᱯᱟᱱᱛᱮᱭᱮᱱᱟ᱾ ᱯᱟᱱᱛᱮ ᱠᱟᱛᱮ ᱟᱫᱚ ᱩᱱ ᱡᱚᱠᱷᱟᱡ, ᱟᱫᱚ ᱚᱱᱟ ᱰᱚᱵᱚᱜ ᱡᱚᱠᱷᱟᱡ ᱟᱫᱚ ᱩᱱᱤ ᱵᱤᱱᱟᱭᱚᱠ ᱫᱚᱭ ᱵᱟᱠᱷᱮᱲ ᱮᱫᱟ, "ᱮ ᱵᱟᱵᱟ ᱟᱨ ᱜᱚᱜᱚ, ᱟᱵᱮᱱ ᱜᱮᱪᱚ ᱪᱟᱸᱫᱚ ᱵᱚᱸᱜᱟ, ᱟᱵᱮᱱ ᱜᱮ ᱥᱚᱨᱚᱜᱽ ᱯᱩᱨᱤ, ᱟᱵᱮᱱ ᱜᱮ ᱫᱷᱟᱹᱨᱛᱤ ᱯᱩᱨᱤ, ᱟᱵᱮᱱ ᱜᱮ ᱯᱟᱛᱟᱞ ᱯᱩᱨᱤ, ᱟᱵᱮᱱ ᱜᱮ ᱥᱟᱱᱟᱢ ᱠᱷᱚᱡ ᱵᱮᱱ ᱥᱮᱬᱟᱣᱟ, ᱟᱵᱮᱱ ᱠᱟᱱ ᱜᱮᱭᱟ ᱵᱮᱱ ᱤᱧ ᱨᱮᱱ ᱪᱟᱸᱫᱚ ᱵᱚᱸᱜᱟ᱾" ᱱᱚᱝᱠᱟ ᱢᱮᱱ ᱠᱟᱛᱮ ᱩᱱᱠᱤᱱ ᱯᱟᱱᱛᱮ ᱨᱮᱭ ᱫᱩᱲᱩᱵ ᱮᱱᱟ᱾ ᱟᱨ ᱩᱱᱤ ᱠᱩᱢᱟᱹᱨ ᱫᱚ ᱚᱱᱮ ᱡᱮ ᱢᱟᱨᱟᱜ ᱛᱮᱭ ᱩᱰᱩᱠ ᱟᱠᱟᱱ, ᱚᱱᱮ ᱢᱟᱨᱟᱜ ᱛᱮ ᱩᱰᱩᱠ ᱠᱟᱛᱮ ᱩᱱᱤ ᱡᱟᱦᱟᱸ ᱛᱤᱨᱛᱷᱚ ᱨᱮᱜᱮᱭ ᱪᱟᱞᱟᱜ ᱠᱟᱱ, ᱚᱸᱰᱮ ᱜᱮ ᱩᱱᱤ ᱵᱤᱱᱟᱭᱚᱠᱟᱜ ᱡᱟᱦᱟᱸᱭ ᱵᱟᱦᱚᱱ ᱢᱮᱱᱟᱭ, ᱚᱱᱟ ᱯᱟᱸᱡᱟᱭᱮ ᱧᱮᱞ ᱮᱫᱟ᱾ ᱟᱫᱚ ᱛᱤᱱᱟᱹᱜ ᱛᱤᱨᱛᱷᱚ ᱥᱮᱱᱮ ᱪᱟᱞᱟᱜ ᱠᱟᱱ, ᱚᱱᱟ ᱯᱟᱸᱡᱟᱭ ᱧᱮᱞ ᱮᱫᱟ᱾ ᱟᱫᱚ ᱩᱱᱤ ᱫᱚ ᱟᱸᱫᱟᱜ ᱛᱟᱣᱟᱜ ᱛᱮ ᱛᱷᱟᱠᱟᱣᱱᱟ, ᱟᱨᱮ ᱜᱩᱱᱟᱹᱱᱚᱜ ᱠᱟᱱᱟ ᱡᱮ ᱵᱤᱱᱟᱭᱚᱠ ᱫᱚ ᱩᱱᱟᱹᱜ ᱞᱟᱦᱟᱨᱮ ᱱᱚᱣᱟ ᱠᱚ ᱛᱤᱨᱛᱷᱚ ᱪᱤᱠᱟᱛᱮᱭ ᱫᱚᱨᱥᱚᱱ ᱠᱮᱫᱟ? ᱤᱧ ᱩᱱᱟᱹᱜ ᱨᱟᱸᱜᱟᱣ ᱢᱟᱨᱟᱜ ᱤᱧ ᱢᱟᱰᱨᱟᱣ ᱫᱮ ᱠᱟᱱᱟ, ᱮᱱ ᱨᱮᱦᱚᱸ ᱱᱚᱣᱟ ᱠᱚ ᱛᱤᱨᱛᱷᱚ ᱩᱱᱤ ᱫᱚᱨᱥᱚᱱ ᱦᱚᱪᱚ ᱫᱟᱲᱮᱭᱟᱜ ᱠᱟᱱᱟ᱾ ᱟᱫᱚ ᱩᱱ ᱡᱚᱠᱷᱟᱡ ᱨᱮ ᱟᱫᱚ ᱠᱩᱢᱟᱨ ᱦᱚᱸᱭ ᱥᱮᱴᱮᱨᱮᱱᱟ᱾ ᱟᱨ ᱠᱩᱢᱟᱨ ᱥᱮᱴᱮᱨ ᱠᱟᱛᱮ ᱟᱡ ᱛᱮᱜᱮ ᱦᱟᱨᱮ ᱢᱟᱱᱟᱣ ᱮᱱᱟ᱾ ᱟᱨ ᱵᱤᱱᱟᱭᱚᱠ ᱫᱚ ᱩᱱᱤ ᱫᱚᱭ ᱧᱮᱞᱮ ᱠᱟᱱᱟ ᱡᱮ ᱟᱭᱳ ᱵᱟᱵᱟ ᱯᱟᱱᱛᱮ ᱨᱮ ᱫᱩᱲᱩᱵ ᱟᱠᱟᱱᱟ᱾ ᱩᱱᱤ ᱠᱩᱢᱟᱨ ᱫᱚ ᱤᱫᱨᱤ ᱛᱮ ᱩᱱᱤ ᱫᱚ ᱟᱨᱦᱚᱸ ᱚᱸᱰᱮ ᱠᱷᱚᱡ ᱮ ᱢᱚᱰᱷᱟᱭᱮᱱᱟ, ᱮᱴᱟᱜ ᱵᱩᱨᱩᱭ ᱥᱮᱱ ᱮᱱᱟ᱾ ᱟᱫᱚ ᱩᱱᱤ ᱠᱩᱢᱟᱨ ᱜᱮᱠᱚ ᱢᱮᱛᱟᱣᱟᱭ ᱠᱟᱱᱟ ᱥᱚᱨᱚᱜᱽ ᱯᱩᱨᱤ ᱨᱮᱱ, ᱩᱱᱤ ᱫᱚ ᱮᱴᱟᱜ ᱛᱮ ᱢᱚᱰᱷᱟᱭᱮᱱᱟ ᱤᱫᱨᱤ ᱛᱮ᱾ ᱟᱨ ᱩᱱᱤ ᱵᱤᱦᱟᱹ ᱵᱟᱯᱞᱟ ᱦᱚᱸ ᱵᱟᱭ ᱵᱤᱦᱟᱹ ᱵᱟᱯᱞᱟ ᱞᱮᱱᱟ᱾ ᱟᱨ ᱩᱱᱤ ᱫᱚ ᱥᱚᱨᱚᱜᱽ ᱯᱩᱨᱤ ᱨᱮᱱ ᱫᱮᱵᱽ ᱠᱚ ᱨᱮᱱ ᱩᱱᱤ ᱫᱚ ᱥᱚᱭᱱᱤᱠ ᱮ, ᱡᱩᱜᱽ ᱡᱩᱜᱽ ᱦᱟᱹᱵᱤᱡ ᱛᱮ ᱫᱮᱵᱽ ᱠᱚ ᱨᱮᱱ ᱥᱚᱭᱱᱤᱠ ᱮ ᱵᱮᱱᱟᱣ ᱮᱱᱟ᱾ ᱟᱨ ᱩᱱᱤ ᱵᱤᱱᱟᱭᱚᱠ ᱫᱚ, ᱩᱱᱤ ᱫᱚ ᱠᱚ ᱵᱤᱪᱟᱹᱨ ᱠᱟᱫᱟ ᱡᱮ ᱢᱚᱬᱮ ᱠᱚ ᱛᱩᱨᱩᱭ ᱠᱚᱛᱮ ᱠᱚ ᱵᱤᱪᱟᱹᱨ ᱠᱮᱫᱟ ᱡᱮ ᱵᱚᱞᱮ ᱩᱱᱤ ᱫᱚ ᱟᱹᱰᱤ ᱵᱩᱫᱽᱫᱷᱤᱢᱚᱛᱤ ᱠᱟᱱᱟᱭ᱾ ᱦᱮᱸ, ᱩᱱᱤᱭᱟᱜ ᱪᱤᱱᱛᱟᱹ ᱫᱷᱟᱨᱟ ᱟᱹᱰᱤ ᱢᱚᱡᱽ ᱜᱮᱭᱟ᱾ ᱟᱫᱚ ᱩᱱᱤ ᱵᱤᱱᱟᱭᱚᱠ ᱫᱚᱭ ᱦᱩᱭᱩᱜ ᱠᱟᱱᱟ ᱜᱚᱱᱮᱥ ᱫᱮᱣᱛᱟ, ᱡᱟᱦᱟᱸᱭ ᱫᱚ ᱜᱷᱟᱨᱚᱸᱡᱽ ᱥᱚᱦᱟᱱ ᱫᱮᱣᱛᱟ ᱠᱚ ᱢᱮᱛᱟᱣᱟᱭ ᱠᱟᱱ, ᱩᱱᱤ ᱠᱟᱱ ᱜᱮᱭᱟᱭ ᱡᱮ ᱜᱩᱛᱨᱩ ᱫᱚ᱾ ᱟᱨ ᱛᱩᱫᱮ ᱫᱚ ᱛᱩᱫ ᱪᱮᱬᱮ ᱟᱨ ᱵᱩᱛᱨᱩ ᱫᱚ ᱜᱚᱱᱮᱥ ᱨᱮᱱ ᱵᱟᱦᱚᱱ ᱡᱟᱦᱟᱸᱭ ᱠᱟᱱᱟᱭ ᱡᱮ ᱩᱱᱤ ᱜᱩᱰᱩ᱾ ᱚᱱᱠᱟ ᱞᱮᱠᱟ ᱛᱮᱜᱮ ᱥᱮᱫᱟᱭ ᱦᱟᱯᱲᱟᱢ ᱠᱚ ᱱᱚᱣᱟ ᱵᱟᱦᱟ ᱥᱮᱨᱮᱧ ᱠᱚ ᱥᱮᱨᱮᱧ ᱠᱟᱣᱫᱟ ᱟᱨ ᱱᱤᱛ ᱦᱚᱸ ᱟᱵᱚ ᱵᱚᱱ ᱥᱮᱨᱮᱧᱮᱫ ᱠᱟᱱ ᱜᱮᱭᱟ᱾ ᱵᱟᱦᱟ ᱨᱮ ᱯᱨᱚᱛᱷᱚᱢ ᱢᱟᱲᱟᱝ ᱥᱮᱨᱮᱧ ᱱᱚᱣᱟ ᱜᱮᱵᱚᱱ ᱥᱮᱨᱮᱧᱟ᱾ ᱱᱤᱭᱟᱹ ᱢᱮᱱ ᱠᱟᱛᱮ ᱜᱮ ᱥᱟᱱᱟᱢ ᱦᱚᱲ ᱥᱟᱨ ᱥᱟᱹᱜᱩᱱ ᱡᱚᱦᱟᱨ ᱮᱢ ᱠᱟᱛᱮ ᱤᱧ ᱛᱮᱦᱮᱧᱟᱜ ᱵᱟᱦᱟ ᱨᱮᱭᱟᱜ ᱦᱮᱲᱮᱢ ᱨᱟᱥᱟ ᱪᱮᱯᱮᱡ ᱞᱟᱹᱜᱤᱫ ᱤᱧ ᱱᱮᱦᱚᱨ ᱟᱵᱚᱱ ᱠᱟᱱᱟ᱾ ᱟᱨ ᱥᱟᱵᱥᱠᱨᱟᱭᱤᱵ ᱯᱮ ᱮᱢ ᱛᱟᱵᱚᱱᱟ, ᱵᱮᱞ ᱟᱭᱠᱚᱱ ᱦᱚᱸᱯᱮ ᱮᱢ ᱛᱟᱵᱚᱱᱟ, ᱟᱨ ᱯᱮ ᱥᱮᱭᱟᱨ ᱛᱟᱵᱚᱱᱟ᱾ ᱱᱤᱭᱟᱹ ᱢᱮᱱ ᱠᱟᱛᱮ ᱜᱮ ᱛᱮᱦᱮᱧᱟᱜ ᱜᱟᱞᱢᱟᱨᱟᱣ ᱫᱚᱧ ᱢᱩᱪᱟᱹᱫ ᱮᱫᱟ᱾ ᱡᱚᱦᱟᱨ ᱜᱮ᱾